ᱟᱹᱰᱤ ᱱᱟᱜᱟᱢ ᱜᱷᱟᱱᱴᱟ ᱦᱩᱭ ᱠᱟᱱᱟ, ᱟᱹᱰᱤ ᱱᱟᱜᱟᱢ ᱧᱮᱞ ᱦᱩᱭ ᱠᱟᱱᱟ, ᱞᱟᱹᱭ ᱞᱮᱠᱷᱟᱱ ᱛᱚ ᱵᱟᱝ ᱦᱩᱭᱩᱜᱼᱟ᱾ ᱛᱮᱦᱮᱧ ᱡᱮᱢᱚᱱ ᱚᱱᱮ ᱱᱤᱛᱭᱟᱱᱚᱱᱫᱚ ᱦᱟᱲᱟᱢ 90 ᱵᱚᱪᱷᱚᱨᱮ ᱜᱚᱡ ᱮᱱᱟ, ᱛᱮᱦᱮᱧ ᱪᱟᱨᱟᱯᱟ ᱧᱟᱢ ᱠᱟᱜ ᱢᱟᱭ᱾ ᱩᱱᱤ ᱥᱟᱝ ᱦᱚᱸ ᱟᱹᱰᱤ ᱜᱟᱞᱢᱟᱨᱟᱣ ᱦᱩᱭ ᱠᱟᱱᱟ, ᱢᱤᱫ ᱛᱮᱞᱮ ᱤᱭᱟᱹ ᱠᱟᱫᱟ᱾ ᱟᱫᱚ ᱩᱱᱤ ᱦᱚᱸ ᱞᱟᱹᱭᱫᱟᱭ, "ᱱᱚᱣᱟ ᱫᱚ ᱟᱵᱟᱨ ᱪᱮᱫ?" ᱩᱱᱤ ᱦᱚᱸ ᱛᱚ ᱢᱤᱫᱴᱟᱝ 90 ᱵᱚᱪᱷᱚᱨ ᱨᱮᱱ ᱦᱟᱲᱟᱢ, ᱡᱮ ᱦᱩᱫᱩᱲ ᱫᱩᱨᱜᱟᱹ ᱢᱮᱱᱛᱮ ᱟᱵᱚᱨᱮᱱ ᱵᱚᱸᱜᱟ ᱵᱩᱨᱩ ᱢᱤᱫᱴᱟᱝ ᱠᱚ ᱛᱟᱦᱮᱸ ᱠᱟᱱ ᱛᱟᱵᱚᱱᱟ, ᱢᱤᱫᱴᱟᱝ ᱫᱮᱵᱚ ᱥᱚᱠᱛᱤ ᱛᱟᱦᱮᱸ ᱠᱟᱱ ᱛᱟᱵᱚᱱᱟ᱾ ᱚᱱᱟ ᱡᱩᱫᱤ ᱛᱟᱦᱮᱸ ᱠᱚᱜᱼᱟ, ᱟᱵᱚᱣᱟᱜ ᱩᱱᱤ ᱡᱮ ᱦᱩᱫᱩᱲ ᱫᱩᱨᱜᱟᱹ ᱢᱚᱦᱟᱥᱚᱠᱛᱤᱥᱟᱞᱤ ᱟᱵᱚᱨᱮᱱ ᱠᱟᱱᱟᱭ, ᱛᱟᱦᱚᱞᱮ ᱱᱚᱜᱼᱚ ᱱᱟ ᱥᱮᱨᱮᱧ ᱠᱚᱫᱚ ᱚᱱᱠᱟ ᱞᱮᱠᱟ ᱫᱚ ᱵᱟᱝ ᱦᱩᱭ ᱠᱚᱜᱼᱟ᱾ ᱦᱮᱸ, ᱟᱨ ᱩᱱᱤᱭᱟᱜ ᱴᱷᱟᱶ ᱦᱚᱸ ᱥᱮᱫᱟᱭ ᱦᱟᱯᱲᱟᱢ ᱠᱷᱚᱱ ᱜᱮ ᱢᱤᱫᱴᱟᱝ ᱠᱚ ᱵᱮᱱᱟᱣ ᱠᱚ ᱫᱚᱦᱚ ᱠᱮᱭᱟ, ᱟᱵᱚᱣᱟᱜ ᱤᱭᱟᱹ ᱴᱷᱟᱶ ᱨᱮ ᱛᱟᱦᱮᱸ ᱦᱩᱭ ᱠᱚᱜᱼᱟ᱾ ᱛᱚ ᱱᱚᱜᱼᱚ ᱱᱟ ᱠᱚᱫᱚ ᱩᱱᱠᱩᱣᱟᱜ ᱩᱱᱠᱩ ᱞᱮᱠᱟ, ᱟᱵᱚᱣᱟᱜ ᱟᱵᱚ ᱞᱮᱠᱟ᱾ ᱵᱟᱨᱭᱟ ᱟᱵᱚ ᱡᱩᱫᱤ ᱟᱵᱚ ᱞᱮᱠᱟ ᱱᱚᱝᱠᱟ ᱧᱮᱞ ᱞᱮᱠᱷᱟᱱ ᱜᱮ ᱡᱮ ᱚᱱᱟ ᱟᱵᱚᱣᱟᱜ ᱠᱚ ᱦᱟᱛᱟᱣ ᱠᱟᱫᱟ, ᱱᱚᱜᱼᱚ ᱱᱟ ᱫᱷᱟᱨᱚᱱᱟ ᱫᱚ ᱥᱟᱱᱛᱟᱲ ᱥᱚᱢᱟᱡᱽ ᱫᱚ ᱩᱱᱟᱹᱜ ᱫᱷᱚᱨᱢᱚ ᱪᱮᱛᱚᱱᱟ ᱫᱚ ᱵᱟᱝ ᱚᱵᱷᱟᱵᱟ᱾ ᱠᱟᱨᱚᱱ ᱟᱹᱰᱤ, ᱢᱟᱱᱮ, ᱥᱟᱱᱛᱟᱲ ᱥᱚᱢᱟᱡᱽ ᱨᱮᱱᱟᱜ ᱫᱷᱚᱨᱢᱚ ᱨᱮᱱᱟᱜ ᱡᱟᱦᱟᱸ ᱩᱯᱚᱢᱟ ᱠᱚ ᱢᱮᱱᱟᱜᱼᱟ, ᱯᱨᱤᱛᱷᱤᱵᱤ ᱨᱮᱱᱟᱜ ᱥᱚᱨᱮᱥ ᱩᱯᱚᱢᱟ᱾ ᱢᱤᱫᱴᱟᱝ ᱫᱟᱨᱮ, ᱦᱮᱸ, ᱮᱱᱠᱷᱟᱱ ᱫᱚ, ᱜᱚᱢᱠᱮ, ᱢᱤᱫᱴᱟᱝ ᱫᱟᱨᱮ ᱮᱱᱠᱷᱟᱱ ᱫᱚ ᱟᱵᱚ ᱡᱟᱦᱟᱸ ᱫᱚ ᱢᱤᱫᱴᱟᱝ ᱩᱯᱚᱢᱟ ᱵᱚᱱ ᱮᱢᱟᱜ ᱠᱟᱱᱟ᱾ ᱫᱟᱨᱮ, ᱦᱮᱸ ᱜᱚᱢᱠᱮ, ᱦᱮᱸ᱾ ᱮᱱᱠᱷᱟᱱ ᱫᱚ ᱦᱩᱫᱩᱲ ᱫᱩᱨᱜᱟᱹ ᱟᱨ ᱫᱟᱸᱥᱟᱭ ᱛᱟᱞᱟ ᱨᱮᱫᱚ ᱦᱮᱞᱳ᱾ ᱡᱟᱦᱟᱱᱟᱜ ᱥᱟᱹᱜᱟᱹᱭ ᱫᱚ ᱵᱟᱹᱪᱩᱜ ᱟᱱᱟ᱾ ᱵᱟᱝ, ᱱᱚᱣᱟ ᱡᱩᱫᱤ ᱛᱟᱦᱮᱸ ᱠᱚᱜᱼᱟ ᱫᱟᱸᱥᱟᱭ ᱨᱮ ᱱᱩᱱ ᱢᱟᱨᱟᱝ ᱱᱚᱜᱼᱚ ᱱᱟ ᱥᱮᱨᱮᱧ ᱠᱚᱫᱚ ᱵᱟᱝ ᱤᱭᱟᱹ ᱠᱚᱜᱼᱟ᱾ ᱟᱢ ᱡᱩᱫᱤ ᱱᱚᱣᱟ ᱥᱮᱨᱮᱧ ᱟᱨ ᱠᱚᱛᱚᱠ ᱜᱩᱞᱳ ᱥᱮᱨᱮᱧ, ᱩᱱᱟᱹᱜ ᱥᱮᱨᱮᱧ ᱢᱮᱱᱟᱜᱼᱟ ᱟᱵᱚᱣᱟᱜ, ᱱᱚᱣᱟ ᱦᱩᱫᱩᱲ ᱫᱩᱨᱜᱟᱹ ᱡᱩᱫᱤ ᱢᱤᱫᱴᱟᱝ ᱢᱟᱹᱱᱢᱤ ᱦᱩᱭ ᱠᱚᱜᱼᱟ ᱟᱨ ᱩᱱᱤ ᱨᱮᱱ ᱟᱵᱚᱨᱮᱱ ᱢᱤᱫᱴᱟᱝ ᱢᱟᱨᱟᱝ ᱡᱳᱫᱷᱟ ᱥᱮ ᱱᱮᱛᱟᱭ ᱦᱩᱭ ᱠᱚᱜᱼᱟ, ᱟᱨ ᱩᱱᱤ ᱱᱚᱝᱠᱟ ᱠᱟᱛᱮ ᱠᱚ ᱜᱚᱡ ᱠᱮᱫᱮᱭᱟ, ᱟᱨ ᱟᱵᱚᱨᱮᱱ ᱥᱩᱫᱷᱩ ᱚᱱᱟ ᱵᱮᱥᱤ ᱢᱟᱱᱮ ᱯᱨᱟᱫᱷᱟᱱᱱᱚ ᱧᱟᱢ ᱠᱮᱭᱟ᱾ ᱟᱨ ᱱᱚᱰᱮ ᱫᱚ ᱱᱚᱜᱼᱚᱭ ᱡᱮ ᱦᱟᱭ ᱨᱮ ᱦᱟᱭ ᱨᱮ ᱠᱟᱛᱮ ᱱᱚᱜᱼᱚᱭ ᱥᱤᱧ ᱵᱤᱨᱚᱜ ᱠᱟᱱ, ᱢᱟᱱ ᱵᱤᱨᱚᱜ ᱠᱟᱱ, ᱦᱮᱸ, ᱱᱚᱣᱟ ᱦᱟᱥᱟᱭ ᱰᱤᱜᱤᱨᱚᱜ ᱠᱟᱱ, ᱱᱚᱜᱼᱚ ᱱᱟ ᱥᱮᱨᱮᱧ ᱠᱚ ᱱᱚᱰᱮ ᱫᱚ ᱪᱮᱫ ᱠᱟᱱᱟ? ᱱᱚᱣᱟ ᱥᱮᱨᱮᱧ ᱨᱮᱱᱟᱜ ᱛᱮᱛᱮᱫ ᱫᱚ ᱪᱮᱫ ᱠᱟᱱᱟ? ᱱᱚᱜᱼᱚ ᱱᱟ ᱞᱟᱦᱟ ᱠᱚᱨᱮ ᱡᱟᱦᱟᱸ ᱞᱟᱝ ᱥᱮᱨᱮᱧ ᱠᱮᱫᱟ, ᱟᱨ ᱚᱠᱟᱨᱮ ᱡᱟᱱᱟᱢ ᱞᱮᱱᱟ ᱦᱚᱸ ᱵᱷᱩᱣᱟᱹᱝ ᱫᱚ, ᱚᱠᱟᱨᱮ, ᱢᱟᱱᱮ, ᱵᱩᱥᱟᱹᱲ ᱞᱮᱱᱟ ᱵᱷᱩᱣᱟᱹᱝ ᱫᱚ, ᱪᱮᱛᱮ ᱞᱟᱹᱜᱤᱫ ᱵᱷᱩᱣᱟᱹᱝ ᱵᱚᱱ ᱡᱟᱱᱟᱢ ᱞᱮᱱᱟ, ᱪᱮᱛᱮ ᱞᱟᱹᱜᱤᱫ ᱵᱷᱩᱣᱟᱹᱝ ᱵᱚᱱ ᱵᱩᱥᱟᱹᱲ ᱞᱮᱱᱟ᱾ ᱟᱫᱚ ᱱᱚᱰᱮ ᱫᱚ ᱱᱚᱜᱼᱚᱭ ᱡᱮ ᱵᱷᱩᱣᱟᱹᱝ ᱠᱟᱛᱷᱟ ᱵᱷᱩᱣᱟᱹᱝ ᱮᱱᱮᱡ ᱵᱚᱱ ᱞᱟᱹᱭ ᱠᱮᱫᱟ᱾ ᱵᱷᱩᱣᱟᱹᱝ ᱮᱱᱮᱡ ᱢᱟᱱᱮ ᱪᱮᱫ? ᱫᱟᱸᱥᱟᱭ᱾ ᱟᱫᱚ ᱱᱚᱜᱼᱚ ᱱᱟ ᱵᱷᱩᱣᱟᱹᱝ ᱮᱱᱮᱡ ᱥᱮ ᱫᱟᱸᱥᱟᱭ ᱮᱱᱮᱡ ᱫᱚ ᱵᱷᱩᱣᱟᱹᱝ ᱪᱷᱟᱲᱟ ᱵᱟᱝ ᱦᱩᱭᱩᱜᱼᱟ᱾ ᱱᱚᱣᱟ ᱨᱮᱱᱟᱜ ᱨᱟᱦᱟ ᱟᱞᱟᱫᱟᱣᱟ᱾ ᱱᱚᱣᱟ ᱦᱟᱭ ᱦᱟᱭ ᱠᱟᱛᱮ ᱪᱮᱫᱟᱜ ᱵᱚᱱ ᱥᱮᱨᱮᱧᱟ? ᱱᱚᱣᱟ ᱦᱟᱭ ᱛᱟᱞᱟ ᱨᱮᱜᱮ ᱵᱚᱞᱚ ᱢᱮᱱᱟᱜᱼᱟ᱾ ᱟᱵᱚ ᱫᱚ ᱚᱠᱟ ᱢᱩᱦᱩᱨ ᱨᱮ ᱯᱟᱲᱟᱣ ᱠᱟᱛᱮ ᱢᱤᱫᱴᱟᱝ ᱴᱷᱟᱹᱠᱩᱨ ᱴᱷᱮᱱ ᱱᱚᱣᱟ ᱯᱚᱨᱤᱛᱨᱟᱱ ᱨᱮᱱᱟᱜ ᱰᱟᱦᱟᱨ ᱵᱚᱱ ᱯᱟᱸᱡᱟ ᱞᱮᱫᱟ? ᱚᱱᱟ ᱦᱟᱭ ᱦᱟᱭ ᱛᱟᱞᱟ ᱨᱮᱜᱮ, ᱱᱚᱜᱼᱚ ᱱᱟ ᱦᱟᱭ ᱦᱟᱭ ᱫᱩᱠ ᱫᱚ ᱢᱟᱹᱱᱢᱤᱭᱟᱜ, ᱡᱚᱛᱚ ᱫᱷᱚᱨᱚᱢ ᱨᱮᱱ ᱢᱟᱹᱱᱢᱤᱭᱟᱜ ᱜᱮ ᱡᱚᱠᱷᱚᱱ ᱫᱩᱠ ᱨᱮᱠᱚ ᱯᱟᱲᱟᱜᱼᱟ, ᱚᱱᱟ ᱠᱷᱚᱱ ᱯᱚᱨᱤᱛᱨᱟᱱ ᱞᱟᱹᱜᱤᱫ ᱛᱮ ᱩᱱᱠᱩ ᱫᱚ ᱡᱮ ᱡᱟᱨ ᱨᱮᱱ ᱡᱮ ᱢᱤᱫᱴᱟᱝ ᱟᱠᱚᱨᱮᱱ ᱟᱨᱟᱫᱷᱭᱚ ᱫᱮᱵᱚᱛᱟ ᱢᱮᱱᱟᱜ ᱠᱚᱣᱟ, ᱡᱚᱛᱚ ᱦᱚᱲ ᱜᱮ ᱩᱱᱠᱩ ᱴᱷᱮᱱ ᱠᱚ ᱥᱩᱨᱩᱜᱼᱟ᱾ ᱟᱵᱚᱣᱟᱜ ᱦᱚᱸ ᱫᱩᱠ ᱫᱚᱥᱟ ᱥᱮᱴᱮᱨ ᱞᱮᱱ ᱛᱟᱵᱚᱱᱟ, ᱢᱩᱦᱤ ᱚᱠᱛᱚ ᱥᱮᱴᱮᱨ ᱞᱮᱱ ᱛᱟᱵᱚᱱᱟ, ᱟᱨ ᱚᱱᱟ ᱠᱷᱚᱱ ᱫᱩᱠᱚᱜ ᱞᱟᱹᱜᱤᱫ, ᱚᱱᱟ ᱫᱩᱠ ᱫᱚ ᱟᱵᱚᱣᱟᱜ ᱢᱚᱱᱮ ᱡᱤᱣᱤ ᱠᱷᱚᱱ ᱫᱩᱠ, ᱟᱵᱚ ᱦᱚᱸ ᱴᱷᱟᱹᱠᱩᱨ ᱴᱷᱟᱹᱠᱨᱟᱹᱱ ᱴᱷᱮᱱ ᱵᱚᱱ ᱥᱚᱯᱚᱦᱚᱫ ᱞᱮᱱᱟ᱾ ᱚᱱᱟ ᱨᱮ ᱞᱮᱥᱟᱲᱦᱮᱫ ᱛᱮᱜᱮ ᱛᱤᱦᱤᱧ ᱫᱟᱸᱥᱟᱭ ᱨᱮᱱᱟᱜ ᱥᱤᱨᱡᱚᱱ᱾ ᱛᱚ ᱱᱚᱣᱟ ᱫᱚ ᱟᱵᱚᱣᱟᱜ ᱫᱩᱠ ᱵᱮᱜᱚᱨ ᱢᱤᱫᱴᱟᱝ ᱦᱚᱲ ᱟᱭᱟᱜ ᱫᱩᱠ ᱠᱷᱚᱱ ᱫᱩᱜᱚᱜ ᱨᱮᱱᱟᱜ ᱰᱟᱦᱟᱨ ᱵᱟᱭ ᱯᱟᱸᱡᱟᱭᱟ, ᱟᱨ ᱫᱩᱠ ᱨᱮ ᱵᱟᱭ ᱧᱩᱨ ᱞᱮᱱᱠᱷᱟᱱ ᱜᱩᱨᱩ ᱠᱚᱴᱷᱮᱱ ᱦᱚᱸ ᱵᱟᱭ ᱯᱟᱸᱡᱟ ᱠᱚᱣᱟ᱾ ᱟᱨ ᱜᱩᱨᱩ ᱜᱮ ᱮᱠᱢᱟᱛᱨᱚ ᱦᱚᱲ ᱪᱤᱠᱟᱹ ᱛᱮᱠᱚ ᱫᱩᱜᱚᱜᱼᱟ, ᱪᱤᱠᱟᱹ ᱛᱮᱠᱚ ᱫᱩᱠ ᱫᱚᱨᱭᱟ ᱠᱷᱚᱱ ᱠᱚ ᱯᱟᱨᱚᱢᱚᱜᱼᱟ, ᱩᱱᱠᱩ ᱜᱮ ᱦᱚᱨ ᱰᱟᱦᱟᱨ ᱫᱚᱠᱚ᱾ ᱫᱩᱠ ᱫᱚ ᱢᱚᱱᱮ ᱡᱤᱣᱤ ᱨᱮᱱᱟᱜ ᱨᱩᱣᱟᱹ ᱦᱟᱹᱥᱩ ᱨᱮᱱᱟᱜ ᱦᱚᱸ ᱫᱩᱠ ᱠᱟᱱᱟ, ᱟᱨ ᱢᱚᱱᱮ ᱡᱤᱣᱤ ᱞᱚᱜ ᱨᱮᱱᱟᱜ ᱦᱚᱸ ᱫᱩᱠ ᱠᱟᱱᱟ᱾ ᱱᱚᱜᱼᱚ ᱱᱟ ᱫᱩᱠ ᱠᱷᱚᱱ ᱫᱚ ᱦᱚᱲᱢᱚ ᱡᱤᱣᱤ ᱡᱮᱢᱚᱱ ᱨᱟᱱ ᱢᱩᱨᱜᱟᱹᱱ ᱠᱟᱛᱮ, ᱦᱮᱸ, ᱩᱱᱠᱩ ᱢᱟᱱᱮ ᱜᱩᱨᱩ ᱪᱮᱞᱟ ᱠᱚᱠᱚ ᱡᱮᱢᱚᱱ ᱠᱚ ᱵᱮᱥᱮᱫ ᱠᱚᱣᱟ, ᱛᱮᱢᱱᱤ ᱢᱟᱹᱱᱢᱤᱭᱟᱜ ᱢᱚᱱᱮ ᱦᱚᱸ ᱡᱚᱠᱷᱚᱱ ᱵᱟᱹᱲᱤᱡᱚᱜᱼᱟ, ᱢᱟᱱᱮ ᱪᱮᱫ ᱤᱧ ᱢᱮᱱᱟ, ᱞᱚᱜ ᱛᱟᱠᱚᱣᱟ᱾ ᱟᱫᱚ ᱩᱱᱠᱩ ᱦᱚᱸ ᱜᱩᱨᱩ ᱴᱷᱮᱱ ᱜᱮᱠᱚ ᱥᱩᱯᱨᱩᱫ ᱠᱟᱛᱮ ᱴᱷᱟᱹᱠᱩᱨᱟᱜ ᱦᱤᱨᱞᱟᱹ ᱨᱮᱠᱚ ᱪᱟᱞᱟᱜᱼᱟ, ᱫᱮ ᱜᱚᱸᱥᱟᱭ ᱟᱞᱮ ᱱᱚᱣᱟ ᱫᱩᱠ ᱠᱷᱚᱱ ᱯᱟᱨᱚᱢ ᱞᱮ᱾ ᱢᱩᱞ ᱠᱟᱛᱷᱟ ᱫᱚ ᱱᱚᱣᱟ ᱠᱟᱱᱟ᱾ ᱮᱠᱟᱞ᱾ ᱚᱱᱟ ᱥᱟᱶᱛᱮ ᱛᱮᱦᱮᱧ ᱫᱷᱚᱨᱚᱢ ᱨᱮᱱᱟᱜ ᱠᱟᱛᱷᱟ ᱩᱞᱴᱟᱹ ᱯᱟᱞᱴᱟ ᱞᱟᱹᱭ ᱞᱮᱠᱷᱟᱱ ᱦᱩᱭᱩᱜᱼᱟ᱾ ᱮᱠᱟᱞ, ᱚᱱᱟ ᱥᱟᱶᱛᱮ ᱜᱚᱝᱠᱮ, ᱡᱟᱦᱟᱸ ᱞᱮᱠᱟ ᱫᱚ ᱦᱟᱸᱜ ᱟᱸᱡᱚᱢ ᱟᱠᱟᱱᱟ ᱡᱮ ᱟᱭᱱᱚᱢ ᱠᱟᱡᱚᱞ ᱥᱮ ᱱᱚᱭᱚᱱ ᱠᱟᱡᱚᱞᱟᱜ ᱦᱚᱸ ᱢᱤᱫᱴᱟᱝ ᱥᱟᱹᱜᱟᱹᱭ ᱢᱮᱱᱟᱜᱼᱟ ᱫᱟᱸᱥᱟᱭ ᱥᱟᱶ, ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱪᱮᱫ ᱮᱢ ᱞᱟᱹᱭᱫᱟ, ᱥᱟᱹᱜᱟᱹᱭ? ᱡᱟᱦᱟᱸ ᱞᱮᱠᱟ ᱜᱚᱢᱠᱮ ᱱᱚᱣᱟ ᱥᱟᱶᱛᱮ ᱟᱸᱡᱚᱢ ᱟᱠᱟᱱᱟ ᱡᱮ ᱟᱭᱱᱚᱢ ᱠᱟᱡᱚᱞ, ᱚᱱᱟ ᱥᱟᱶᱛᱮ ᱱᱚᱭᱚᱱ ᱠᱟᱡᱚᱞᱟᱜ ᱫᱟᱸᱥᱟᱭ ᱥᱟᱞᱟᱜ ᱢᱤᱫᱴᱟᱝ ᱥᱟᱹᱜᱟᱹᱭ ᱢᱮᱱᱟᱜᱼᱟ, ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱟᱸᱡᱚᱢ ᱢᱮ, ᱱᱚᱣᱟ ᱟᱭᱱᱚᱢ ᱠᱟᱡᱚᱞ, ᱟᱭᱱᱚᱢ ᱫᱚ ᱪᱮᱫ ᱠᱟᱱᱟ, ᱠᱟᱡᱚᱞ ᱫᱚ ᱪᱮᱫ ᱠᱟᱱᱟ? ᱱᱚᱣᱟ ᱟᱭᱱᱚᱢ ᱟᱨ ᱠᱟᱡᱚᱞ ᱦᱩᱭᱩᱜ ᱠᱟᱱᱟ ᱟᱭᱳᱣᱟᱜ ᱥᱟᱯᱟᱵ᱾ ᱟᱭᱳᱣᱟᱜ ᱥᱟᱯᱟᱵ ᱢᱟᱱᱮ ᱢᱤᱫᱴᱟᱝ ᱴᱷᱟᱹᱠᱩᱨ ᱟᱨ ᱴᱷᱟᱹᱠᱨᱟᱹᱱ, ᱩᱱᱠᱩ ᱠᱚ ᱟᱭᱱᱚᱢᱚᱜᱼᱟ, ᱟᱭᱳ ᱦᱚᱲ ᱠᱚ, ᱦᱮᱸ, ᱠᱟᱡᱚᱞᱚᱜᱼᱟ ᱠᱚ᱾ ᱚᱱᱟ ᱟᱭᱱᱚᱢ ᱜᱮ ᱡᱟᱦᱟᱸ, ᱚᱱᱟ ᱜᱮ ᱠᱟᱡᱚᱞ ᱠᱟᱱᱟ᱾ ᱚᱱᱟ ᱫᱚ ᱟᱞᱟᱫᱟ ᱞᱮᱠᱟᱛᱮ ᱪᱮᱫ ᱠᱚ ᱞᱟᱹᱭᱟ? ᱢᱤᱫᱴᱟᱝ ᱟᱭᱳ ᱦᱚᱲ ᱡᱚᱠᱷᱚᱱᱮ ᱥᱟᱡᱟᱜᱼᱟ, ᱱᱚᱣᱟ ᱫᱚ ᱴᱷᱟᱹᱠᱨᱟᱹᱱᱟᱜ ᱥᱟᱡᱽ ᱠᱟᱱ ᱛᱟᱭᱟ᱾ ᱡᱟᱸᱜᱟ ᱨᱮ ᱢᱟᱱᱮ ᱪᱮᱫ ᱢᱟᱱᱮ ᱛᱚᱲᱟ, ᱛᱤ ᱨᱮ ᱵᱟᱡᱩ, ᱦᱚᱴᱚᱜ ᱨᱮ ᱦᱟᱸᱥᱞᱤ, ᱟᱨ ᱟᱭᱱᱚᱢ ᱠᱟᱡᱚᱞ, ᱱᱚᱣᱟ ᱠᱚᱫᱚ ᱴᱷᱟᱹᱠᱨᱟᱹᱱᱟᱜ ᱜᱮ ᱥᱟᱯᱟᱵ ᱠᱟᱱᱟ, ᱴᱷᱟᱹᱠᱨᱟᱹᱱᱟᱜ ᱜᱮ ᱦᱚᱨᱚᱜ ᱤᱭᱟᱹ ᱠᱟᱱᱟ᱾ ᱟᱨ ᱵᱟᱵᱟ ᱢᱟᱱᱮ ᱴᱷᱟᱹᱠᱩᱨᱟᱜ ᱚᱱᱟ ᱫᱟᱹᱲᱦᱤ, ᱢᱟᱱᱮ ᱪᱮᱫ ᱢᱟᱨᱟᱜ ᱯᱤᱧᱪᱟᱹᱨ, ᱢᱟᱨᱟᱜ ᱯᱤᱧᱪᱟᱹᱨ ᱪᱮᱫ ᱵᱚᱱ ᱞᱟᱹᱭᱟ? ᱱᱚᱣᱟ ᱢᱟᱨᱟᱜ ᱯᱤᱧᱪᱟᱹᱨ ᱫᱟᱲᱮ ᱨᱮᱱᱟᱜ ᱟᱵᱚ ᱢᱮᱱᱟᱜᱼᱟ ᱛᱚᱛᱛᱚ᱾ ᱢᱟᱨᱟᱜ ᱫᱚ ᱟᱵᱚ ᱡᱚᱠᱷᱚᱱ ᱴᱷᱟᱹᱠᱩᱨ ᱫᱟᱸᱥᱟᱭ ᱠᱚ ᱫᱟᱬᱟᱱᱟ, ᱫᱟᱸᱥᱟᱭ ᱫᱟᱬᱟᱱ ᱢᱟᱱᱮ ᱡᱷᱚᱛᱚ ᱜᱮ ᱟᱭᱳ ᱦᱚᱲ ᱠᱚᱫᱚ ᱡᱷᱚᱛᱚ ᱜᱮ ᱴᱷᱟᱹᱠᱨᱟᱹᱱ ᱨᱮᱱ ᱚᱝᱥᱚ ᱠᱟᱱᱟ ᱠᱚ᱾ ᱚᱱᱟᱛᱮ ᱫᱟᱸᱥᱟᱭ ᱫᱟᱬᱟᱱ ᱦᱚᱲ ᱫᱚ ᱡᱟᱦᱟᱸ ᱠᱚ ᱮᱱᱮᱡ ᱫᱟᱠᱚ, ᱥᱮᱨᱮᱧ ᱫᱟᱠᱚ, ᱚᱱᱟ ᱦᱚᱛᱮᱡ ᱛᱮᱜᱮ ᱩᱱᱠᱩ ᱫᱚ ᱡᱩᱜᱤ ᱠᱚ ᱢᱮᱛᱟ ᱠᱚᱣᱟ᱾ ᱩᱱᱠᱩᱣᱟᱜ ᱢᱮᱫ ᱨᱮᱫᱚ ᱡᱷᱚᱛᱚ ᱜᱮ ᱴᱷᱟᱹᱠᱨᱟᱹᱱ ᱨᱮᱱ ᱦᱚᱯᱚᱱ ᱠᱟᱱᱟ ᱠᱚ, ᱴᱷᱟᱹᱠᱨᱟᱹᱱ ᱠᱟᱱᱟ ᱠᱚ ᱚᱲᱟᱜ ᱨᱮᱱ᱾ ᱚᱱᱟᱛᱮ ᱡᱷᱚᱛᱚ ᱦᱚᱲ ᱫᱟᱸᱥᱟᱭ ᱠᱚᱲᱟ ᱠᱚ ᱡᱚᱦᱟᱨ ᱟᱠᱚᱣᱟ᱾ ᱩᱱᱠᱩ ᱠᱚᱠᱚᱭ ᱦᱟᱴᱟᱜ ᱛᱮᱠᱚ ᱡᱩᱫᱤ ᱠᱚ ᱥᱚᱞᱚᱝ ᱟᱠᱚᱣᱟ ᱠᱚ, ᱢᱟᱱᱮ ᱟᱠᱚᱣᱟᱜ ᱠᱚᱠᱚᱭ ᱡᱩᱜᱤ ᱠᱚ, ᱦᱮᱸ, ᱩᱱᱠᱩ ᱫᱚ ᱡᱷᱚᱛᱚ ᱦᱚᱲ ᱜᱮᱠᱚ ᱡᱚᱦᱟᱨ ᱟᱠᱚᱣᱟ᱾ ᱢᱟᱱᱮ ᱴᱷᱟᱹᱠᱨᱟᱹᱱ ᱨᱮᱱ ᱱᱩᱠᱩ ᱫᱚ ᱟᱭᱳ ᱦᱚᱲ ᱢᱟᱱᱮ ᱜᱮ ᱴᱷᱟᱹᱠᱨᱟᱹᱱ ᱨᱮᱱ ᱚᱝᱥᱚ᱾ ᱵᱟᱵᱟ ᱠᱚᱣᱟᱜ ᱵᱚᱦᱚᱜ ᱨᱮ ᱫᱟᱲᱦᱤ ᱛᱟᱦᱮᱱᱟ, ᱢᱮᱱᱟᱠᱚ ᱢᱟᱨᱟᱜ ᱫᱚ ᱵᱟᱠᱚ ᱡᱚᱲᱚᱜᱼᱟ᱾ ᱚᱱᱠᱟᱱᱟᱜ ᱡᱩᱦᱟᱹᱨ ᱢᱚᱱᱳᱵᱷᱟᱵ ᱵᱟᱝ ᱫᱚᱦᱚ ᱠᱟᱛᱮᱫ ᱜᱮ ᱱᱩᱠᱩ ᱫᱟᱸᱥᱟᱭ ᱫᱟᱬᱟᱱ ᱠᱚᱲᱟ ᱠᱚ ᱫᱟᱬᱟᱱᱟ᱾ ᱮᱱᱦᱤᱞᱳᱜ ᱫᱚ ᱩᱱᱠᱩᱣᱟᱜ ᱡᱷᱚᱛᱚ ᱦᱚᱲ ᱜᱮ ᱟᱭᱳ ᱨᱮᱱᱟᱜ, ᱴᱷᱟᱹᱠᱨᱟᱹᱱ ᱨᱮᱱᱟᱜ ᱴᱷᱟᱶ ᱨᱮ ᱫᱚᱦᱚ ᱠᱟᱛᱮᱫ ᱢᱟᱱᱚᱛ ᱨᱮᱱᱟᱜ ᱵᱷᱟᱵᱽ ᱟᱨ ᱵᱷᱟᱵᱽᱱᱟ ᱟᱛᱮᱫ ᱫᱟᱸᱥᱟᱭ ᱠᱚ ᱫᱟᱬᱟᱱᱟ᱾ ᱠᱟᱡᱮᱭ ᱢᱟᱨᱟᱜ ᱯᱤᱧᱪᱟᱹᱨ ᱦᱩᱭᱩᱜ ᱠᱟᱱᱟ ᱚᱱᱟ ᱨᱮᱱᱟᱜ ᱢᱤᱫᱴᱟᱝ ᱥᱟᱹᱜᱩᱱ ᱪᱤᱱᱦᱟᱹ, ᱥᱮ ᱱᱩᱠᱩ ᱫᱚ ᱴᱷᱟᱹᱠᱨᱟᱹᱱᱟᱜ ᱨᱩᱯ ᱛᱮᱠᱚ ᱫᱟᱬᱟᱱ ᱠᱟᱱᱟ, ᱴᱷᱟᱹᱠᱩᱨᱟᱜ ᱨᱩᱯ ᱛᱮᱠᱚ ᱫᱟᱬᱟᱱ ᱠᱟᱱᱟ, ᱟᱨ ᱴᱷᱟᱹᱠᱨᱟᱹᱱᱟᱜ ᱨᱩᱯ ᱛᱮᱠᱚ ᱥᱟᱡᱟᱣ ᱠᱟᱱᱟ᱾ ᱱᱚᱜᱼᱚᱭ ᱡᱮ ᱴᱷᱟᱹᱠᱩᱨ ᱟᱨ ᱴᱷᱟᱹᱠᱨᱟᱹᱱ, ᱟᱵᱚ ᱫᱚ ᱱᱤᱡᱮ ᱜᱮᱵᱚᱱ ᱥᱟᱡᱟᱜᱼᱟ᱾ ᱟᱨ ᱩᱱᱤᱭᱟᱜ ᱩᱱᱠᱩ ᱴᱷᱟᱹᱠᱩᱨ ᱴᱷᱟᱹᱠᱨᱟᱹᱱᱟᱜ ᱠᱟᱛᱷᱟ, ᱜᱩᱨᱮᱨ ᱠᱟᱛᱷᱟ, ᱟᱵᱚ ᱫᱤᱥᱚᱢ ᱫᱤᱥᱚᱢ ᱵᱚᱱ ᱥᱟᱸᱜᱷᱟᱨ ᱠᱟᱛᱮ, ᱟᱹᱪᱩᱨ ᱠᱟᱛᱮ, ᱚᱲᱟᱜ ᱚᱲᱟᱜ ᱵᱚᱱ ᱞᱟᱹᱭ ᱟᱹᱪᱩᱨ ᱠᱟᱛᱮ, ᱜᱩᱨᱩ ᱟᱨ ᱪᱮᱞᱟ ᱠᱚ ᱛᱟᱞᱟᱛᱮ ᱮᱯᱮᱢ ᱪᱟᱯᱟᱞ ᱠᱟᱛᱮ, ᱟᱵᱚ ᱴᱷᱟᱹᱠᱩᱨᱟᱜ ᱠᱟᱛᱷᱟ ᱵᱚᱱ ᱫᱤᱥᱚᱢ ᱛᱟᱞᱟ ᱨᱮᱵᱚᱱ ᱢᱟᱱᱮ ᱮᱨ ᱟᱵᱚᱱ, ᱯᱟᱥᱱᱟᱣ ᱟᱵᱚᱱ᱾ ᱟᱫᱚ ᱱᱚᱜᱼᱚᱭ ᱛᱟᱵᱚᱱ ᱦᱩᱭᱩᱜ ᱠᱟᱱᱟ ᱫᱟᱸᱥᱟᱭ ᱨᱮᱱᱟᱜ ᱢᱩᱞ ᱛᱚᱛᱛᱚ ᱫᱚ᱾ ᱟᱫᱚ ᱛᱮᱦᱮᱧ ᱟᱵᱚ ᱡᱩᱫᱤ ᱱᱚᱜᱼᱚ ᱱᱟ ᱢᱟᱱᱮ ᱫᱷᱚᱨᱚᱢ ᱨᱮᱱᱟᱜ ᱠᱟᱛᱷᱟ, ᱴᱷᱟᱹᱠᱩᱨ ᱴᱷᱟᱹᱠᱩᱨᱟᱜ ᱠᱟᱛᱷᱟ, ᱥᱤᱨᱡᱚᱱᱤᱭᱟᱹ ᱠᱟᱛᱷᱟ, ᱱᱚᱣᱟ ᱠᱟᱛᱷᱟ ᱡᱩᱫᱤ ᱩᱞᱴᱟᱹ ᱯᱟᱞᱴᱟ ᱵᱚᱱ ᱚᱯᱚᱵᱮᱠᱠᱷᱟᱭᱟ, ᱟᱵᱚᱣᱟᱜ ᱫᱷᱚᱨᱚᱢ ᱨᱮᱱᱟᱜ ᱢᱟᱱᱮ ᱟᱥᱚᱞ ᱛᱮ ᱟᱵᱚ ᱦᱤᱲᱤᱧ ᱠᱟᱛᱮ ᱡᱩᱫᱤ ᱦᱤᱱᱟᱹ ᱱᱤᱭᱟᱹ ᱢᱤᱫᱴᱟᱝ, ᱚᱱᱮ ᱚᱱᱟ ᱦᱩᱫᱩᱲ ᱫᱩᱨᱜᱟᱹ ᱡᱟᱦᱟᱸ ᱠᱟᱛᱷᱟᱢ ᱞᱟᱹᱭ ᱠᱮᱫᱟ, ᱦᱩᱫᱩᱲ ᱫᱩᱨᱜᱟᱹ ᱫᱚ ᱠᱳᱱᱳ ᱫᱤᱱ ᱢᱤᱫᱴᱟᱝ ᱥᱚᱢᱟᱡᱽ ᱨᱮᱱ ᱦᱚᱲ ᱢᱤᱫᱴᱟᱝ ᱩᱱᱤᱭᱟᱜ ᱩᱯᱟᱥᱥᱚ ᱡᱟᱭᱜᱟ ᱨᱮ ᱵᱟᱭ ᱦᱮᱡ ᱫᱟᱲᱮᱭᱟᱜᱼᱟ᱾ ᱠᱳᱱᱳ ᱫᱤᱱ ᱩᱱᱤ ᱫᱚ ᱚᱱᱮ ᱡᱟᱦᱟᱸ ᱨᱩᱯ ᱟᱨ ᱡᱟᱦᱟᱸ ᱤᱭᱟᱹ ᱯᱮ ᱞᱟᱹᱭ ᱠᱮᱫᱟ, ᱚᱱᱟ ᱫᱚ ᱵᱟᱝ ᱠᱟᱱᱟ᱾ ᱠᱟᱡᱮ ᱟᱵᱚ ᱫᱚ ᱚᱱᱟ ᱨᱮᱱᱟᱜ ᱛᱟᱦᱚᱞᱮ ᱩᱱᱤᱭᱟᱜ ᱡᱟᱦᱮᱨ ᱨᱮ ᱴᱷᱟᱶ ᱛᱟᱦᱮᱸ ᱠᱚᱜ ᱛᱟᱭᱟ, ᱩᱱᱤ ᱢᱟᱜᱽ ᱥᱤᱢ ᱨᱮ ᱴᱷᱟᱶ ᱛᱟᱦᱮᱸ ᱠᱚᱜ ᱛᱟᱭᱟ, ᱡᱚᱢ ᱧᱩ, ᱟᱨ ᱜᱚᱴ ᱥᱤᱢ ᱨᱮ ᱩᱱᱤᱭᱟᱜ ᱤᱭᱟᱹ ᱪᱮᱫ ᱢᱮᱱᱫᱟ ᱠᱷᱚᱲ ᱛᱟᱦᱮᱸ ᱠᱚᱜ ᱛᱟᱭᱟ᱾ ᱢᱟᱨᱟᱝ ᱤᱭᱟᱹ ᱛᱟᱦᱮᱸ ᱞᱮᱠᱟ ᱟᱵᱚ ᱫᱚ ᱮᱠᱢᱟᱛᱨᱚ ᱥᱤᱨᱡᱚᱱᱤᱭᱟᱹ, ᱡᱟᱦᱟᱸᱭ ᱦᱟᱦᱟᱲᱟᱜ ᱥᱤᱨᱡᱚᱱ ᱫᱷᱟᱹᱨᱛᱤ ᱯᱩᱨᱤ ᱥᱤᱨᱡᱚᱱ ᱟᱠᱟᱫ ᱦᱟᱦᱟᱲᱟᱜ ᱜᱮ, ᱩᱱᱤ ᱦᱟᱦᱟᱲᱟᱜ ᱥᱤᱨᱡᱚᱱᱤᱭᱟᱹ ᱠᱟᱛᱷᱟ ᱵᱚᱱ ᱟᱥᱚᱞ᱾ ᱩᱱᱤ ᱫᱚ ᱴᱷᱟᱹᱠᱩᱨ ᱨᱩᱯ ᱛᱮ ᱢᱮᱱᱟᱭᱟ, ᱴᱷᱟᱹᱠᱩᱨ ᱨᱩᱯ ᱛᱮ ᱢᱮᱱᱟᱭᱟ, ᱦᱚᱲᱢᱚ ᱨᱮ ᱡᱤᱣᱤ ᱨᱩᱯ ᱛᱮ ᱢᱮᱱᱟᱭᱟ᱾ ᱱᱚᱣᱟ ᱜᱮ ᱢᱩᱞ ᱠᱟᱛᱷᱟ᱾ ᱟᱫᱚ ᱱᱚᱣᱟ ᱠᱟᱛᱷᱟ, ᱱᱚᱣᱟ ᱡᱚᱠᱷᱚᱱ ᱱᱩᱭ ᱠᱤᱱᱛᱩ ᱟᱵᱚᱣᱟᱜ, ᱩᱱᱤᱭᱟᱜ ᱜᱮ ᱢᱟᱭᱟ, ᱩᱱᱤᱭᱟᱜ ᱢᱟᱭᱟ, ᱩᱱᱤ ᱢᱟᱭᱟ ᱫᱟᱱᱟᱝ ᱨᱮ ᱢᱮᱱᱟᱭᱟ, ᱟᱵᱚ ᱴᱷᱮᱱ ᱢᱮᱱᱟᱭᱟ᱾ ᱧᱮᱞ ᱢᱮ, ᱟᱵᱚ ᱛᱟᱞᱟᱨᱮ ᱢᱮᱱᱟᱭᱟ ᱴᱷᱟᱹᱠᱩᱨ ᱡᱤᱣᱤ ᱨᱩᱯ ᱛᱮ᱾ ᱛᱟᱦᱚᱞᱮ ᱩᱱᱤ ᱚᱠᱟ ᱞᱮᱠᱟ ᱫᱟᱱᱟᱝ ᱨᱮ ᱢᱮᱱᱟᱭᱟ? ᱢᱮᱱᱟᱭᱟ ᱟᱵᱚ ᱴᱷᱮᱱ᱾ ᱛᱟᱦᱚᱞᱮ ᱱᱚᱜᱼᱚ ᱱᱟ ᱢᱮᱱᱟᱭᱟ ᱟᱵᱚ ᱴᱷᱮᱱ, ᱚᱛᱷᱚᱪᱚ ᱩᱱᱤ ᱚᱠᱟ ᱞᱮᱠᱟᱱ ᱢᱮᱫ ᱛᱟᱦᱮᱸ ᱞᱮᱱᱠᱷᱟᱱ ᱩᱱᱤ ᱥᱚᱝ ᱟᱵᱚ ᱵᱚᱱ ᱧᱟᱯᱟᱢᱟ, ᱩᱱᱤᱭᱟᱜ ᱥᱟᱝ ᱵᱚᱱ ᱨᱚᱲ ᱨᱚᱯᱚᱲᱟ, ᱚᱱᱟ ᱫᱟᱱᱟᱝ ᱫᱚ ᱪᱮᱫ ᱠᱟᱱᱟ? ᱚᱱᱟ ᱜᱮᱠᱚ ᱢᱮᱛᱟᱜ ᱠᱟᱱᱟ ᱢᱟᱭᱟ᱾ ᱢᱟᱭᱟ ᱢᱩᱦᱱᱤ, ᱱᱩᱠᱩ ᱱᱚᱜᱼᱚ ᱱᱟ ᱜᱮ ᱩᱱᱤᱭᱟᱜ ᱫᱟᱲᱮ ᱠᱟᱱ ᱛᱟᱭᱟ᱾ ᱱᱚᱣᱟ ᱢᱟᱭᱟ ᱫᱟᱱᱟᱝ ᱛᱮ ᱟᱵᱚ ᱵᱚᱱ ᱫᱟᱱᱟᱝ ᱟᱠᱟᱱᱟ᱾ ᱟᱫᱚ ᱱᱚᱜᱼᱚ ᱱᱟ ᱡᱮᱢᱚᱱ, ᱱᱚᱜᱼᱚᱭ ᱡᱮᱢᱚᱱ ᱥᱮᱨᱮᱧ ᱨᱮ ᱢᱮᱱᱟᱜᱼᱟ, ᱡᱮᱢᱚᱱ, ᱦᱟᱭ ᱨᱮ, ᱦᱟᱭ ᱨᱮ, ᱚᱠᱚᱭᱟ ᱯᱮ ᱡᱩᱲᱤᱭᱟᱫᱟ ᱥᱤᱧ ᱵᱤᱨᱤᱫᱚᱞᱚᱜ ᱠᱟᱱ ᱫᱚ, ᱦᱟᱭ ᱨᱮ, ᱦᱟᱭ, ᱤᱢᱟᱱ ᱵᱤᱨᱤᱫᱚ ᱦᱟᱥᱟ ᱰᱤᱜᱤ ᱨᱮ᱾ ᱦᱟᱭ ᱨᱮ, ᱦᱟᱭ ᱨᱮ, ᱫᱮᱱᱮ ᱥᱮ ᱪᱷᱤᱛᱟᱹ, ᱫᱮᱱᱮ ᱥᱮ ᱠᱟᱹᱯᱩ, ᱥᱮᱨᱢᱟ ᱡᱟᱹᱲᱤ ᱫᱚ ᱛᱟᱨᱟᱥᱮ ᱨᱟᱠᱟᱵ, ᱛᱟᱨᱟᱥᱮ ᱱᱟᱲᱜᱚᱭ ᱵᱤᱨ, ᱥᱤᱧ ᱵᱤᱨᱤᱫᱚᱞᱚᱜ ᱠᱟᱱ ᱫᱚ ᱦᱟᱭ ᱨᱮ ᱦᱟᱭ, ᱤᱢᱟᱱ ᱵᱤᱨᱤᱫᱚ ᱦᱟᱥᱟ ᱰᱤᱜᱤ ᱨᱮ᱾ ᱟᱫᱚ ᱱᱚᱜᱼᱚᱭ ᱡᱮ ᱱᱚᱣᱟ ᱥᱮᱨᱮᱧ, ᱱᱚᱣᱟ ᱥᱮᱨᱮᱧ ᱫᱚ ᱥᱤᱧ ᱵᱤᱨ ᱢᱟᱱ ᱵᱤᱨ ᱫᱚ ᱪᱮᱫ? ᱥᱤᱧ ᱵᱤᱨ ᱢᱟᱱ ᱵᱤᱨ ᱞᱟᱜ ᱠᱟᱱ, ᱱᱚᱣᱟ ᱡᱚᱛᱚ ᱟᱯᱟᱱᱦᱮ ᱥᱮᱨᱮᱧ᱾ ᱟᱨ ᱪᱷᱤᱛᱟᱹ ᱴᱷᱮᱱ ᱠᱚ ᱞᱟᱹᱭᱫᱟ, ᱪᱷᱤᱛᱟᱹ ᱚᱱᱟ ᱴᱷᱟᱹᱠᱩᱨᱟᱜ ᱜᱮ ᱟᱨ ᱢᱤᱫ ᱧᱩᱛᱩᱢ, ᱪᱷᱤᱛᱟᱹ ᱴᱷᱟᱹᱠᱩᱨ᱾ ᱱᱚᱣᱟ ᱫᱚ ᱩᱱᱤᱭᱟᱜ ᱢᱟᱭᱟ ᱟᱨ ᱢᱳᱦ᱾ ᱱᱚᱜᱼᱚᱭ ᱛᱩᱨᱩᱭ ᱠᱚᱣᱟᱜ ᱧᱩᱛᱩᱢ ᱦᱤᱥᱤ ᱡᱩᱢᱤ ᱪᱷᱤᱛᱟᱹ ᱴᱷᱟᱹᱠᱩᱨ᱾ ᱱᱚᱜᱼᱚᱭ ᱡᱮ ᱱᱚᱜᱼᱚᱱᱟ ᱜᱮ ᱢᱟᱭᱟ ᱫᱟᱲᱮ ᱠᱚ ᱢᱮᱛᱟᱜᱼᱟ, ᱩᱱᱤ ᱴᱷᱟᱹᱠᱨᱟᱹᱱᱟᱜ ᱜᱮ᱾ ᱟᱫᱚ ᱱᱚᱣᱟ ᱢᱟᱭᱟ ᱫᱟᱲᱮ ᱨᱮ ᱛᱮ ᱴᱷᱟᱹᱠᱩᱨ ᱩᱱᱤ ᱥᱤᱧ ᱢᱮᱱᱟᱭ, ᱫᱷᱤᱨᱤᱜᱚᱲ ᱥᱤᱞᱯᱤ ᱞᱮᱠᱟ ᱥᱤᱧ ᱢᱮᱱᱟᱭ, ᱱᱚᱜᱼᱚᱱᱟ ᱥᱤᱞᱯᱤ, ᱟᱫᱚ ᱱᱚᱜᱼᱚᱱᱟ ᱛᱮ ᱥᱤᱧ ᱢᱮᱱᱟᱭ ᱛᱮ ᱟᱵᱚ ᱫᱚ ᱱᱚᱣᱟ ᱢᱚᱱ ᱜᱮ ᱵᱤᱨ ᱠᱟᱱᱟ, ᱢᱚᱱ ᱜᱮ ᱢᱟᱭᱟ ᱵᱤᱨ ᱛᱮ ᱵᱤᱨ ᱠᱟᱱᱟ, ᱜᱟᱡᱟᱲ ᱠᱟᱱᱟ᱾ ᱟᱫᱚ ᱱᱚᱰᱮ ᱜᱮ ᱱᱚᱣᱟ ᱢᱚᱱ ᱨᱮᱜᱮᱢ ᱟᱫ ᱟᱠᱟᱱᱟ, ᱱᱚᱣᱟ ᱵᱤᱨ ᱜᱟᱡᱟᱲ ᱨᱮᱜᱮ, ᱱᱚᱣᱟ ᱜᱮ ᱢᱟᱱ ᱵᱤᱨ ᱨᱮᱜᱮᱢ ᱟᱫ ᱟᱠᱟᱱᱟ᱾ ᱥᱤᱧ ᱛᱟᱦᱮᱱ ᱛᱩᱞᱩᱡ ᱦᱚᱸ, ᱢᱟᱨᱥᱟᱞ ᱛᱟᱦᱮᱱ ᱛᱩᱞᱩᱡ ᱦᱚᱸ ᱟᱢ ᱫᱚ ᱟᱫ ᱨᱮᱜᱮ ᱢᱮᱱᱟᱢᱟ᱾ ᱱᱚᱜᱼᱚ ᱱᱟ ᱠᱚ ᱢᱮᱛᱟᱜᱼᱟ ᱢᱟᱱ ᱵᱤᱨ᱾ ᱱᱚᱣᱟ ᱢᱟᱭᱟ ᱨᱮᱱᱟᱜ ᱵᱤᱨ ᱨᱮ ᱟᱢᱮᱢ ᱟᱫ ᱠᱟᱱᱟ᱾ ᱛᱟᱦᱞᱮ ᱟᱵᱚ ᱱᱚᱜᱼᱚᱭ ᱡᱮ ᱱᱚᱣᱟ ᱠᱚ ᱢᱮᱛᱟᱜ ᱠᱟᱱᱟ ᱥᱤᱧ, ᱱᱚᱣᱟ ᱢᱟᱭᱟ᱾ ᱟᱫᱚ ᱱᱚᱣᱟ ᱫᱷᱚᱨᱚᱢ ᱨᱮᱱᱟᱜ ᱧᱩᱛᱩᱢ ᱟᱵᱚ ᱢᱟᱹᱱᱢᱤ ᱵᱚᱱ ᱧᱩᱛᱩᱢ ᱫᱟᱲᱮᱭᱟᱜᱼᱟ ᱫᱷᱚᱨᱚᱢ ᱞᱮᱠᱟᱛᱮ᱾ ᱟᱢ ᱢᱤᱫᱴᱟᱝ ᱮᱴᱟᱜ ᱧᱩᱛᱩᱢᱮᱢ ᱮᱢ ᱫᱟᱲᱮᱭᱟᱜᱼᱟ, ᱢᱤᱫᱴᱟᱝ ᱡᱟᱭᱜᱟ ᱨᱮᱱᱟᱜ ᱧᱩᱛᱩᱢ ᱥᱮ ᱢᱤᱫᱴᱟᱝ ᱵᱤᱨ ᱨᱮᱱᱟᱜ ᱮᱢ ᱧᱩᱛᱩᱢᱮᱢ ᱮᱢ ᱫᱟᱲᱮᱭᱟᱜᱼᱟ, ᱠᱤᱱᱛᱩ ᱟᱥᱚᱞ ᱢᱟᱱ ᱵᱤᱨ ᱫᱚ ᱦᱩᱭᱩᱜ ᱠᱟᱱᱟ ᱚᱱᱛᱚᱨ ᱨᱮᱱᱟᱜ ᱵᱤᱨ᱾ ᱦᱮᱸ, ᱚᱱᱛᱚᱨ ᱨᱮᱱᱟᱜ ᱵᱤᱨ ᱠᱟᱱᱟ᱾ ᱟᱨ ᱛᱮᱦᱮᱧ ᱟᱵᱚ ᱱᱚᱜᱼᱚ ᱱᱟ ᱢᱟᱭᱟ ᱵᱤᱨ ᱨᱮᱜᱮ ᱥᱤᱧ ᱦᱚᱸ ᱟᱵᱚ ᱫᱟᱱᱟᱝ ᱨᱮᱜᱮ ᱢᱮᱱᱟᱜ ᱵᱚᱱᱟ ᱴᱷᱟᱹᱠᱩᱨ ᱠᱷᱚᱱ᱾ ᱩᱱᱤᱭᱟᱜ ᱫᱚ ᱱᱚᱣᱟ ᱢᱚᱱ ᱵᱤᱨ, ᱱᱚᱣᱟ ᱥᱤᱧ ᱵᱤᱨ, ᱢᱟᱱ ᱵᱤᱨ ᱜᱮ ᱱᱚᱜᱼᱚ ᱱᱟ ᱠᱚ ᱢᱮᱛᱟᱜᱼᱟ᱾ ᱥᱤᱧ ᱦᱚᱸ ᱚᱱᱮ ᱚᱱᱟᱨᱮ ᱫᱟᱱᱟᱝ ᱢᱮᱱᱟᱢᱟ, ᱦᱮᱸ, ᱚᱱᱟ ᱢᱚᱱ, ᱢᱟᱱ ᱵᱤᱨ ᱢᱟᱱᱮ ᱚᱱᱟ ᱢᱚᱱ ᱨᱮᱱᱟᱜ ᱵᱤᱨ᱾ ᱠᱟᱡᱮ ᱱᱚᱜᱼᱚ ᱱᱟ ᱠᱟᱛᱷᱟ ᱵᱟᱲᱟᱭ ᱦᱩᱭᱩᱜᱼᱟ᱾ ᱛᱮᱦᱮᱧ ᱟᱵᱚ ᱚᱠᱟ ᱵᱤᱨ ᱨᱮ ᱫᱟᱱᱟᱝ ᱢᱮᱱᱟᱜ ᱵᱚᱱ ᱛᱮ, ᱟᱵᱚ ᱛᱟᱞᱟᱨᱮ ᱴᱷᱟᱹᱠᱩᱨ ᱢᱮᱱᱟᱭᱟ ᱡᱤᱣᱤ ᱨᱩᱯ ᱛᱮ, ᱮᱱᱦᱚᱸ ᱩᱱᱤ ᱥᱟᱶ ᱧᱟᱯᱟᱢ ᱵᱟᱹᱱᱩᱜ ᱛᱟᱵᱚᱱᱟ᱾ ᱱᱚᱣᱟ ᱥᱮᱨᱮᱧ ᱜᱮ ᱟᱨᱚ ᱵᱟᱦᱟ ᱨᱮ ᱟᱞᱟᱫᱟ ᱞᱮᱠᱟᱛᱮ ᱢᱮᱱᱟᱜᱼᱟ᱾ ᱦᱮᱸ, ᱟᱫᱚ ᱚᱸᱰᱮ ᱫᱚ, ᱱᱚᱰᱮ ᱫᱚ ᱵᱤᱨ ᱠᱟᱛᱷᱟ ᱫᱚ ᱵᱟᱹᱱᱩᱜᱼᱟ, ᱚᱸᱰᱮ ᱫᱚ ᱫᱷᱤᱨᱤ ᱜᱚᱲ ᱥᱤᱱᱤ ᱞᱮᱠᱟᱛᱮ᱾ ᱡᱷᱤᱡ ᱟᱹᱧ ᱢᱮ ᱪᱷᱤᱛᱟᱹ, ᱱᱚᱛᱮ ᱫᱷᱤᱨᱤ ᱜᱚᱲ ᱥᱤᱱᱤ, ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱞᱦᱟ᱾ ᱟᱨ ᱱᱚᱰᱮ ᱫᱚ ᱢᱮᱱᱟᱜᱼᱟ ᱡᱮ ᱱᱚᱰᱮ ᱫᱚ ᱢᱮᱱᱟᱜᱼᱟ ᱢᱟᱱᱢᱤ ᱫᱟᱱᱟᱝ ᱠᱟᱱᱟ, ᱱᱚᱣᱟ ᱢᱚᱱ ᱨᱮ, ᱱᱚᱣᱟ ᱨᱮᱱᱟᱜ ᱵᱤᱨ ᱨᱮ ᱩᱱᱤ ᱫᱟᱱᱟᱝ ᱨᱮ ᱢᱮᱱᱟᱭᱟ᱾ ᱟᱫᱚ ᱚᱱᱟᱛᱮ ᱩᱱᱤ ᱱᱮᱦᱚᱨᱚᱜ ᱠᱟᱱᱟ ᱡᱮ ᱤᱧᱟᱹᱜ ᱡᱤᱣᱤ ᱞᱚᱜ ᱠᱟᱱ ᱫᱚ ᱱᱚᱜᱼᱚᱭ ᱥᱤᱧ ᱵᱮᱲᱟ, ᱟᱢ ᱫᱮᱱ, ᱟᱢ ᱢᱤᱫᱴᱟᱝ, ᱢᱟᱱᱮ, ᱤᱧᱟᱹᱜ ᱚᱱᱛᱚᱨ ᱡᱤᱣᱤ ᱟᱢ ᱛᱟᱥᱮ ᱟᱬᱜᱚᱭ ᱢᱮ, ᱚᱱᱟ ᱛᱟᱥᱮ ᱨᱟᱠᱟᱵ ᱤᱧ ᱢᱮ, ᱚᱱᱛᱚᱨ ᱨᱮ ᱡᱤᱣᱤ ᱞᱟᱲᱮᱡ ᱨᱮᱱᱟᱜ ᱱᱚᱣᱟ, ᱢᱟᱱᱮ, ᱱᱚᱣᱟ ᱫᱚ ᱪᱮᱫ? ᱱᱚᱣᱟ ᱫᱚ ᱦᱩᱭᱩᱜ ᱠᱟᱱᱟ ᱡᱤᱣᱤ ᱞᱟᱲᱮᱡ ᱨᱮᱱᱟᱜ ᱫᱟᱜ, ᱛᱟᱥᱮ ᱨᱟᱠᱟᱵ, ᱛᱟᱥᱮ ᱟᱬᱜᱚᱭ ᱢᱮ᱾ ᱟᱫᱚ ᱠᱟᱛᱷᱟ ᱫᱚ ᱦᱩᱭᱩᱜ ᱠᱟᱱᱟ ᱱᱚᱣᱟ ᱠᱚᱫᱚ ᱟᱵᱚᱣᱟᱜ ᱡᱷᱚᱛᱚ ᱥᱟᱥᱛᱚᱨ ᱨᱮᱱᱟᱜ ᱥᱮᱨᱮᱧ, ᱥᱟᱥᱛᱚᱨ ᱨᱮᱱᱟᱜ ᱠᱟᱹᱢᱤ ᱦᱚᱨᱟ ᱟᱯᱟᱞ ᱦᱚᱛᱮ ᱵᱟᱝ ᱢᱮᱱᱟᱜᱼᱟ᱾ ᱠᱩᱸᱭᱰᱤ ᱡᱮᱢᱚᱱ ᱵᱟᱠᱲᱮ ᱛᱮ ᱮᱥᱮᱫ ᱛᱟᱦᱮᱱᱟ, ᱛᱮᱢᱱᱤ ᱪᱮᱛᱟᱱ ᱵᱟᱠᱲᱮ ᱵᱟᱢ ᱪᱷᱟᱰᱟᱣ ᱞᱮᱠᱷᱟᱱ ᱡᱟᱝ ᱵᱟᱢ ᱧᱟᱢᱟ, ᱫᱟᱹ ᱵᱟᱢ ᱧᱟᱢᱟ᱾ ᱱᱚᱜᱼᱚᱭ ᱱᱚᱝᱠᱟ ᱜᱮ ᱟᱵᱚ ᱫᱚ ᱡᱷᱚᱛᱚ ᱜᱮ ᱟᱯᱟᱞᱦᱮᱫ ᱛᱮ ᱢᱮᱱᱟᱜ ᱟᱠᱟᱫ ᱵᱚᱱᱟ᱾ ᱱᱚᱣᱟ ᱟᱯᱟᱞᱦᱮᱫ ᱠᱟᱛᱷᱟ ᱡᱩᱫᱤ ᱚᱱᱛᱚᱨ ᱨᱮ ᱪᱮᱫ ᱢᱮᱱᱟᱜᱼᱟ, ᱱᱚᱣᱟ ᱠᱟᱛᱷᱟ ᱞᱟᱹᱭ ᱯᱟᱥᱱᱟᱣ ᱞᱟᱹᱜᱤᱫ ᱛᱮ ᱡᱟᱦᱟᱸ ᱩᱯᱚᱢᱟᱭ ᱟᱥᱨᱚᱭ ᱠᱮᱫᱟ, ᱡᱟᱦᱟᱸ ᱟᱨ ᱵᱷᱤᱛᱤᱨ ᱨᱮᱱᱟᱜ ᱠᱟᱛᱷᱟ ᱞᱟᱹᱭ ᱯᱟᱥᱱᱟᱣ ᱞᱟᱹᱜᱤᱫ ᱛᱮ, ᱦᱚᱲ ᱠᱚ ᱵᱩᱡᱷᱟᱹᱣ ᱞᱟᱹᱜᱤᱫ ᱛᱮ, ᱱᱚᱜᱼᱚ ᱱᱟ ᱪᱮᱫ ᱵᱷᱤᱛᱤᱨ ᱨᱮᱱᱟᱜ ᱠᱟᱛᱷᱟ ᱫᱚ ᱢᱮᱱᱟᱜᱼᱟ? ᱟᱫᱚ ᱱᱚᱜᱼᱚ ᱱᱚᱣᱟ ᱟᱵᱚᱣᱟᱜ ᱠᱤᱱᱛᱩ ᱡᱷᱚᱛᱚ, ᱟᱢ ᱫᱚ ᱫᱟᱸᱥᱟᱭ ᱛᱟᱢ, ᱟᱢ ᱫᱚ ᱠᱟᱨᱟᱢ ᱛᱟᱢ, ᱟᱨ ᱵᱟᱦᱟ ᱛᱟᱢ, ᱟᱨ ᱥᱚᱦᱨᱟᱭ ᱛᱟᱢ, ᱡᱷᱚᱛᱚ ᱜᱮ ᱠᱤᱱᱛᱩ ᱟᱯᱟᱞᱦᱮᱫ ᱠᱟᱛᱷᱟ ᱠᱟᱱᱟ᱾ ᱱᱚᱣᱟ ᱠᱟᱛᱷᱟ ᱤᱧ ᱞᱟᱹᱭᱟᱢ ᱠᱟᱱᱟ, ᱚᱱᱮ ᱡᱮ ᱟᱵᱚ ᱥᱚᱦᱨᱟᱭ ᱜᱚᱴ ᱥᱤᱢ ᱡᱚᱢ ᱠᱟᱛᱮ, ᱟᱢ ᱧᱮᱞ ᱢᱮ, ᱰᱟᱝᱨᱟ ᱵᱚᱱ ᱛᱚᱞ, ᱠᱟᱰᱟ ᱵᱚᱱ ᱠᱷᱩᱱᱴᱟᱹᱣ ᱠᱚᱣᱟ᱾ ᱟᱨ ᱠᱟᱰᱟ ᱤᱭᱟᱹ ᱛᱮᱜᱮ ᱠᱟᱰᱟ ᱛᱚᱞ ᱠᱮᱫᱮᱭᱟ ᱵᱚᱱ, ᱟᱨ ᱠᱟᱰᱟ ᱦᱟᱨᱛᱟ ᱛᱮᱜᱮ ᱵᱚᱱ ᱪᱟᱨᱦᱟᱣ ᱠᱟᱱᱟ᱾ ᱱᱚᱣᱟ ᱨᱮᱫᱚ ᱪᱮᱫ ᱦᱩᱭ ᱫᱟᱲᱮᱭᱟᱜᱼᱟ? ᱦᱮᱸ᱾ ᱛᱤᱱ ᱢᱟᱨᱟᱝ ᱩᱯᱚᱢᱟ ᱢᱮᱱᱟᱜᱼᱟ᱾ ᱟᱨ ᱚᱸᱰᱮ ᱫᱚ ᱦᱮᱥᱮᱡ ᱥᱮᱠᱮᱡ ᱨᱟᱹᱥᱠᱟᱹ ᱵᱚᱱ ᱦᱟᱛᱟᱣᱟ᱾ ᱱᱚᱣᱟ ᱨᱮᱱᱟᱜ ᱵᱷᱤᱛᱤᱨ ᱠᱟᱛᱷᱟ ᱪᱮᱫ ᱠᱟᱱᱟ? ᱠᱟᱰᱟ ᱪᱮᱫᱟᱜ ᱵᱚᱱ ᱠᱷᱩᱱᱴᱟᱹᱣ ᱠᱚᱣᱟ? ᱪᱮᱫᱟᱜ ᱩᱱᱤᱭᱟᱜ ᱜᱚᱡ ᱦᱚᱲᱢᱚ ᱦᱟᱨᱛᱟ ᱛᱮᱜᱮ ᱟᱨ ᱚᱱᱟ ᱵᱚᱱ, ᱢᱟᱱᱮ ᱵᱚᱱ ᱪᱟᱨᱦᱟᱣ ᱠᱟᱱᱟ᱾ ᱱᱚᱣᱟ ᱯᱟᱞᱮᱫ ᱪᱮᱫ ᱦᱩᱭ ᱫᱟᱲᱮᱭᱟᱜᱼᱟ? ᱟᱜᱮ ᱛᱤᱦᱤᱧ ᱫᱚ ᱫᱟᱸᱥᱟᱭ ᱨᱮᱱᱟᱜ ᱛᱷᱩᱛᱤ ᱠᱟᱱᱟ, ᱥᱚᱦᱨᱟᱭ ᱨᱮ ᱡᱮᱫᱤᱱ ᱦᱩᱭᱩᱜᱼᱟ, ᱥᱚᱦᱨᱟᱭ ᱨᱮᱱᱟᱜ ᱫᱚ ᱛᱷᱩᱛᱤᱭᱟ᱾ ᱦᱮᱸ? ᱮᱠᱟᱞ, ᱮᱠᱟᱞ, ᱮᱠᱟᱞ᱾ ᱟᱨ ᱪᱮᱫ ᱮᱢ ᱞᱟᱹᱭᱮᱫ ᱛᱟᱦᱮᱸ? ᱢᱟ ᱞᱟᱹᱭ ᱢᱮ᱾ ᱮᱠᱟᱞ, ᱮᱠᱟᱞ, ᱮᱠᱟᱞ᱾ ᱟᱭᱢᱟ ᱟᱭᱢᱟ ᱥᱟᱨᱦᱟᱣ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱟᱨ ᱛᱮᱦᱮᱧ ᱟᱵᱚ ᱥᱟᱶ ᱡᱚᱯᱲᱟᱣ ᱨᱮᱠᱤᱱ ᱛᱟᱦᱮᱸ ᱠᱟᱱᱟ ᱞᱚᱠᱷᱢᱚᱬ ᱪᱚᱸᱫᱽᱨᱚ ᱥᱚᱨᱮᱱ ᱜᱚᱢᱠᱮ ᱛᱟᱹᱠᱤᱱ, ᱡᱟᱦᱟᱸ ᱫᱚ ᱢᱤᱫ ᱥᱟᱦᱤᱛᱭᱤᱠ, ᱚᱱᱟ ᱥᱟᱶᱛᱮ ᱚᱱᱚᱞᱤᱭᱟᱹ ᱜᱚᱢᱠᱮ ᱦᱚᱸ ᱠᱟᱱᱟ ᱠᱤᱱ᱾ ᱟᱨᱦᱚᱸ ᱛᱟᱭᱚᱢ ᱫᱟᱨᱟᱢ ᱱᱚᱝᱠᱟ ᱜᱮ ᱦᱟᱸᱜ ᱱᱮᱣᱛᱟ ᱛᱟᱦᱮᱱᱟ ᱦᱤᱡᱩᱜ ᱠᱟᱱ ᱫᱤᱱ ᱨᱮ᱾ ᱟᱭᱢᱟ ᱥᱟᱨᱦᱟᱣ, ᱱᱟᱯᱟᱭ ᱵᱩᱡᱷᱟᱹᱣ ᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ ᱜᱚᱢᱠᱮ, ᱟᱹᱵᱤᱱ ᱦᱚᱸ᱾ ᱦᱮᱸ, ᱦᱮᱸ, ᱴᱷᱤᱠ ᱜᱮᱭᱟ᱾ ᱦᱮᱸ, ᱟᱯᱮᱭᱟᱜ ᱪᱮᱱᱮᱞ ᱠᱚ ᱥᱟᱶ ᱤᱧ ᱦᱚᱸ ᱥᱟᱱᱟᱢ ᱠᱚ ᱥᱟᱨᱦᱟᱣ, ᱟᱹᱰᱤ ᱥᱟᱨᱦᱟᱣ᱾ ᱢᱟ᱾